ᱪᱮᱫ ᱞᱟᱹᱭᱟ ᱦᱮᱢᱟᱱᱛ, ᱮᱠᱫᱚᱢ ᱟᱹᱰᱤ ᱩᱫᱟᱥ ᱜᱮᱢ ᱛᱷᱤᱨ ᱟᱠᱟᱱᱟ᱾ ᱡᱟᱦᱟᱱ ᱠᱟᱛᱷᱟ ᱠᱚᱢ ᱫᱤᱥᱟᱹᱭᱮᱫᱟ ᱥᱮ ᱡᱟᱦᱟᱸᱭ ᱠᱚ ᱨᱩᱦᱤ ᱟᱠᱟᱫ ᱢᱮ ᱞᱮᱠᱟᱢ ᱧᱮᱞᱚᱜ ᱠᱟᱱᱟ, ᱮᱠᱫᱚᱢ ᱛᱷᱤᱨ ᱜᱮ ᱢᱮᱱᱟᱢᱟ᱾ ᱡᱟᱦᱟᱱᱟᱜ ᱛᱚ ᱞᱟᱹᱭ ᱢᱮᱥᱮ᱾ ᱤᱧ ᱫᱚ ᱚᱠᱚᱭ ᱦᱚᱸ ᱵᱟᱝ ᱠᱚ ᱮᱜᱮᱨ ᱟᱠᱟᱫᱤᱧᱟ ᱥᱮ ᱠᱚ ᱨᱩᱦᱮᱫ ᱟᱠᱟᱫᱤᱧᱟ᱾ ᱱᱟᱥᱮᱱᱟᱜ ᱩᱭᱦᱟᱹᱨ ᱠᱚ ᱦᱤᱡᱩᱜ ᱠᱟᱱᱟ, ᱡᱟᱦᱟᱸᱭ ᱠᱩᱥᱤᱭᱟᱭ ᱞᱮᱠᱷᱟᱱ ᱫᱚ᱾ ᱟᱫᱚ ᱫᱤᱱᱟᱹᱢ ᱜᱮ ᱦᱤᱡᱩᱜ ᱥᱮᱱᱚᱜ ᱦᱚᱨ ᱨᱮ ᱨᱩᱦᱤ ᱧᱩᱛᱩᱢ ᱩᱱᱤ ᱠᱩᱲᱤ ᱟᱹᱰᱤᱧ ᱠᱩᱥᱤᱭᱟᱭᱟ, ᱨᱚᱲ ᱞᱟᱸᱫᱟ ᱦᱚᱸ ᱥᱟᱱᱟᱧᱟ᱾ ᱟᱫᱚ ᱨᱚᱲ ᱜᱮᱛᱚ ᱵᱟᱹᱧ ᱫᱟᱲᱮᱭᱟᱜ ᱠᱟᱱᱟ ᱥᱮ᱾ ᱳᱦᱳ, ᱚᱱᱠᱟᱱ ᱠᱟᱛᱷᱟ ᱠᱟᱱᱟ᱾ ᱦᱮᱸ ᱭᱟ, ᱪᱮᱫ ᱞᱮᱠᱟᱛᱮ ᱩᱱᱤ ᱥᱟᱶ ᱤᱧ ᱨᱚᱲ ᱠᱮᱭᱟ? ᱡᱟᱦᱟᱱᱟᱜ ᱮᱢ ᱞᱟᱹᱭ ᱫᱟᱲᱮᱭᱟᱜ ᱠᱮᱭᱟ? ᱛᱤᱱᱟᱹᱜ ᱫᱤᱱ ᱠᱷᱚᱱᱮᱢ ᱵᱟᱲᱟᱭ ᱠᱟᱱᱛᱮ? ᱱᱤᱛ ᱦᱟᱹᱵᱤᱡ ᱛᱮ 2 ᱥᱮᱨᱢᱟ ᱜᱟᱱ ᱦᱩᱭ ᱠᱟᱱᱟ, ᱢᱮᱱᱠᱷᱟᱱ ᱨᱚᱲ ᱜᱮ ᱵᱟᱹᱧ ᱫᱟᱲᱮᱭᱟᱜ ᱠᱟᱱᱟ᱾ ᱡᱚᱠᱷᱚᱱ ᱩᱱᱟᱹᱜ ᱮᱢ ᱠᱩᱥᱤ ᱠᱟᱣᱫᱮᱭᱟ, ᱛᱚ ᱤᱱᱟᱹᱜ ᱮᱢ ᱠᱚᱭᱚᱜ ᱟᱭ ᱠᱟᱱᱟ ᱠᱷᱟᱹᱞᱤ? ᱟᱢ ᱫᱚ ᱚᱠᱟ ᱞᱮᱠᱟᱱ ᱦᱚᱲ ᱵᱷᱟᱞᱟ? ᱟᱢ ᱫᱚ ᱪᱟᱞᱟᱣ ᱠᱟᱛᱮ ᱨᱚᱲ ᱜᱮᱞᱟᱣᱟᱭ ᱢᱮ, ᱯᱟᱪᱮᱫ ᱫᱚᱭ ᱨᱚᱲᱟᱢ ᱜᱮᱭᱟ᱾ ᱱᱟᱥᱮ ᱦᱚᱸᱢ ᱢᱮᱛᱟ ᱟᱭᱟ ᱛᱚᱵᱮ ᱥᱮ᱾ ᱠᱩᱲᱤ ᱡᱟᱹᱛ ᱫᱚ ᱵᱟᱝ ᱠᱚ ᱨᱚᱲ ᱱᱚᱜᱟ, ᱮᱱᱛᱮ ᱨᱮᱦᱚᱸ ᱟᱢ ᱦᱚᱸᱢ ᱨᱚᱲ ᱱᱚᱜᱟ ᱥᱮ, ᱡᱟᱦᱟᱱᱟᱜ ᱦᱚᱸᱢ ᱢᱮᱛᱟ ᱟᱭᱟ ᱛᱚᱵᱮ ᱥᱮ᱾ ᱴᱷᱤᱠ ᱠᱟᱛᱷᱟ ᱜᱮᱢ ᱞᱟᱹᱭ ᱟᱠᱟᱫᱼᱟ᱾ ᱱᱤᱛᱚᱜ ᱜᱮ ᱛᱚᱵᱮ ᱪᱟᱞᱟᱣ ᱦᱩᱭᱮᱱᱟ᱾ ᱨᱳᱦᱤ ᱫᱚ ᱱᱚᱝᱠᱟ ᱛᱮᱜᱮ ᱛᱚ ᱯᱟᱨᱚᱢᱚᱜᱼᱟ᱾ ᱦᱟᱯᱮ ᱥᱮ ᱱᱤᱛᱚᱜ ᱤᱧ ᱛᱟᱺᱜᱤᱭᱮᱭᱟ, ᱯᱟᱪᱮᱫ ᱱᱚᱝᱠᱟ ᱛᱮᱜᱮ ᱦᱤᱡᱩᱜ ᱡᱟᱦᱟᱱᱟᱜ᱾ ᱦᱟᱱᱮ ᱛᱚᱭ ᱧᱮᱞᱚᱜ ᱠᱟᱱ ᱜᱮᱭᱟ, ᱨᱳᱦᱤ ᱱᱚᱝᱠᱟ ᱛᱮᱜᱮ ᱦᱤᱡᱩᱜ ᱠᱟᱱ᱾ ᱛᱮᱦᱮᱧ ᱫᱚᱧ ᱢᱮᱱ ᱞᱮᱜᱟ ᱟᱭᱟ ᱡᱟᱦᱟᱸ ᱞᱮᱠᱟᱛᱮ᱾ ᱮ ᱨᱳᱦᱤ, ᱱᱚᱛᱮ ᱦᱤᱡᱩᱜ ᱢᱮᱥᱮ᱾ ᱭᱟ, ᱦᱤᱡᱩᱜ ᱢᱮᱥᱮ, ᱦᱤᱡᱩᱜ ᱢᱮᱥᱮ, ᱱᱟᱥᱮ ᱤᱢᱯᱚᱨᱴᱮᱱᱴ ᱠᱟᱛᱷᱟ ᱢᱮᱱᱟᱜᱼᱟ᱾ ᱚᱠᱚᱭ ᱟᱢ? ᱦᱮᱢᱟᱞ ᱜᱮ ᱠᱟᱱᱟᱢ ᱥᱮ? ᱧᱮᱞ ᱠᱟᱜ ᱞᱮᱠᱟ ᱜᱮᱛᱚᱧ ᱟᱹᱭᱠᱟᱹᱣᱮᱫᱼᱟ᱾ ᱦᱳᱭ, ᱟᱫᱚ ᱤᱧ ᱢᱟ ᱵᱟᱢ ᱴᱷᱤᱠᱟᱹᱭᱤᱧ ᱠᱟᱱᱟ ᱛᱚ᱾ ᱟᱢ ᱫᱚ ᱫᱤᱱᱟᱹᱢ ᱜᱮᱢ ᱦᱤᱡᱩᱜ ᱥᱮᱱᱚᱜ ᱠᱟᱱᱟ᱾ ᱟᱫᱚᱧ ᱢᱮᱱᱮᱫᱼᱟ, ᱫᱤᱱᱟᱹᱢ ᱜᱤᱧ ᱧᱮᱞ ᱧᱟᱢᱮᱫ ᱢᱮᱭᱟ ᱦᱤᱡᱩᱜ ᱥᱮᱱᱚᱜ ᱦᱚᱨ ᱨᱮ᱾ ᱛᱚ ᱚᱱᱟᱛᱤᱧ ᱢᱮᱱᱮᱫᱼᱟ, ᱢᱤᱫ ᱵᱟᱨ ᱠᱟᱛᱷᱟ ᱥᱟᱶᱛᱮ ᱢᱟᱥᱮ ᱨᱚᱯᱚᱲ ᱦᱚᱸ ᱦᱩᱭ ᱠᱚᱜ ᱜᱮᱭᱟ ᱡᱟᱦᱟᱸ ᱜᱮ᱾ ᱪᱮᱫᱟᱜ ᱥᱮ ᱩᱯᱨᱩᱢ ᱛᱟᱦᱮᱱ ᱠᱷᱟᱱ ᱫᱚ ᱠᱟᱹᱴᱤᱡ ᱨᱟᱹᱥᱠᱟᱹ ᱵᱩᱡᱷᱟᱹᱜ ᱠᱟᱱᱟ᱾ ᱢᱮᱱᱮᱫ ᱛᱟᱦᱮᱱᱤᱧ, ᱦᱤᱡᱩᱜ ᱥᱮᱱᱚᱜ ᱦᱚᱨ ᱨᱮ ᱨᱚᱲ ᱜᱮ ᱵᱟᱢ ᱨᱚᱲᱟ ᱡᱟᱦᱟᱱᱟᱜ, ᱮᱱᱠᱷᱟᱱ ᱜᱟᱛᱮ ᱜᱮ ᱵᱟᱢ ᱜᱟᱛᱮ᱾ ᱟᱪᱪᱷᱟ, ᱤᱱᱟᱹᱜ ᱫᱤᱱ ᱦᱩᱭᱱᱟ ᱚᱸᱰᱮ ᱫᱚ ᱪᱮᱫ ᱦᱚᱸ ᱵᱟᱢ ᱢᱮᱱᱮᱫ ᱛᱟᱦᱮᱸᱫ᱾ ᱛᱮᱦᱮᱧ ᱫᱚ ᱤᱧ ᱥᱟᱶ ᱮᱠᱫᱚᱢ ᱜᱟᱞᱢᱟᱨᱟᱣ ᱞᱟᱹᱜᱤᱫ ᱮᱢ ᱛᱤᱸᱜᱩᱭᱮᱱᱟ, ᱟᱨ ᱚᱱᱟ ᱦᱚᱸ ᱧᱩᱛᱩᱢ ᱟᱛᱮᱢ ᱦᱚᱦᱚᱣᱟᱫᱤᱧ᱾ ᱪᱮᱫ ᱠᱟᱛᱷᱟ ᱠᱟᱱᱟ ᱛᱮᱦᱮᱧ ᱫᱚ? ᱛᱮᱦᱮᱧ ᱡᱟᱦᱟᱱ ᱠᱷᱟᱥ ᱠᱟᱛᱷᱟ ᱢᱮᱱᱟᱜᱼᱟ ᱥᱮ ᱪᱮᱫ ᱞᱮᱠᱟ? ᱟᱨᱦᱚᱸ ᱢᱚᱱᱮ ᱛᱟᱦᱮᱱ ᱠᱟᱱ ᱜᱮᱭᱟ, ᱟᱫᱚ ᱯᱟᱪᱷᱮ ᱢᱮᱱᱮᱧ ᱵᱟᱢ ᱨᱚᱲᱟ, ᱟᱨ ᱨᱚᱲ ᱠᱟᱛᱮ ᱦᱚᱸ ᱯᱟᱪᱷᱮ ᱥᱟᱱᱟᱢ ᱵᱮᱠᱟᱨ ᱜᱮ᱾ ᱮᱱᱛᱮ ᱨᱮᱦᱚᱸ ᱞᱟᱹᱭ ᱢᱮ, ᱪᱮᱫ ᱮᱢ ᱫᱤᱥᱟᱹ ᱠᱮᱫᱼᱟ ᱛᱮᱦᱮᱧ ᱫᱚ ᱟᱹᱰᱤ ᱫᱤᱱ ᱛᱟᱭᱚᱢ? ᱛᱚ ᱵᱩᱡᱷᱟᱹᱜ ᱠᱟᱱᱟ, ᱮᱦᱚᱵ ᱨᱮ ᱤᱱᱠᱟ ᱵᱟᱝ ᱜᱟᱛᱮ ᱛᱟᱦᱮᱱ ᱠᱷᱟᱱ ᱫᱚ ᱱᱟᱥᱮ ᱟᱴᱟᱝ ᱯᱟᱴᱟᱝ ᱜᱮ ᱵᱩᱡᱷᱟᱹᱜᱼᱟ, ᱚᱱᱟᱛᱮ ᱨᱚᱲ ᱠᱚᱦᱚᱸ ᱟᱴ ᱵᱟᱴ ᱜᱮ ᱵᱩᱡᱷᱟᱹᱜᱼᱟ, ᱚᱱᱟᱛᱮ ᱤᱧ ᱦᱚᱸ ᱵᱟᱹᱧ ᱨᱚᱲᱟ᱾ ᱟᱫᱚ ᱢᱚᱱᱮᱭᱮᱫᱟᱹᱧ ᱛᱮᱦᱮᱧ ᱠᱷᱚᱱ ᱫᱚ ᱟᱫᱚ ᱜᱟᱛᱮ ᱞᱮᱠᱟ ᱜᱮ ᱛᱟᱦᱮᱸ ᱥᱟᱱᱟᱧᱟ᱾ ᱛᱟᱞᱟ ᱛᱟᱞᱟ ᱨᱮ ᱤᱧ ᱦᱚᱸ ᱠᱩᱞᱤ ᱵᱟᱲᱟᱧ ᱜᱮᱭᱟ᱾ ᱟᱪᱪᱷᱟ, ᱴᱷᱤᱠ ᱜᱮᱭᱟ, ᱢᱟ ᱛᱚᱵᱮ, ᱱᱤᱛᱚᱜ ᱫᱚ ᱟᱹᱰᱤ ᱜᱟᱱ ᱠᱟᱹᱢᱤ ᱢᱮᱱᱟᱜ ᱛᱤᱧᱟ᱾ ᱤᱧ ᱫᱚ ᱠᱟᱹᱴᱤᱡ ᱤᱧ ᱪᱟᱞᱟᱣ ᱞᱮᱱ ᱜᱮ, ᱟᱨ ᱵᱟᱝᱠᱷᱟᱱ ᱚᱲᱟᱜ ᱨᱮ ᱟᱹᱰᱤ ᱟᱸᱴ ᱠᱚ ᱨᱩᱦᱮᱫ ᱤᱧᱟ᱾ ᱚᱱᱟᱛᱮ ᱤᱧᱤᱧ ᱪᱟᱞᱟᱣ ᱦᱚᱫᱚᱜᱼᱟ᱾ ᱢᱮᱱᱮᱫ ᱟᱹᱧ, ᱢᱟ ᱛᱚᱵᱮ ᱠᱷᱟᱱ᱾ ᱦᱳᱭ, ᱟᱫᱚ ᱢᱮᱱᱮᱫ ᱛᱟᱦᱮᱱ᱾ ᱱᱤᱛᱚᱜ ᱟᱹᱰᱤ ᱩᱥᱟᱹᱨᱟ ᱨᱮ ᱢᱮᱱᱟᱹᱧᱟ, ᱤᱧ ᱫᱚᱧ ᱪᱟᱞᱟᱜ ᱜᱮᱭᱟ᱾ ᱢᱟ ᱛᱚᱵᱮ, ᱟᱨᱦᱚᱸ ᱚᱱᱠᱟ ᱜᱮ ᱛᱟᱞᱟ ᱛᱟᱞᱟ᱾ ᱴᱷᱤᱠ ᱜᱮᱭᱟ, ᱢᱟ ᱛᱚᱵᱮ᱾ ᱛᱟᱹᱴ, ᱠᱟᱛᱷᱟ ᱠᱚ ᱯᱩᱨᱟᱹ ᱵᱟᱭ ᱦᱩᱭ ᱞᱮᱱᱟ᱾ ᱱᱚᱝᱠᱟᱱ ᱚᱠᱛᱮ ᱜᱮ ᱮᱠᱫᱚᱢ ᱨᱚᱲ ᱛᱟᱦᱮᱸ ᱠᱟᱱᱟ, ᱵᱟᱝᱜᱮ ᱦᱩᱭ ᱞᱮᱱᱟ᱾ ᱟᱪᱪᱷᱟ, ᱴᱷᱤᱠ ᱜᱮᱭᱟ, ᱛᱟᱭᱚᱢ ᱫᱟᱨᱟᱢᱤᱧ ᱧᱟᱢᱮ ᱜᱮᱭᱟ᱾ ᱱᱚᱰᱮ ᱧᱟᱯᱟᱢ ᱨᱚᱯᱚᱲ ᱠᱚ ᱦᱩᱭᱩᱜᱼᱟ, ᱯᱷᱳᱱ ᱱᱚᱢᱵᱚᱨ ᱠᱚ ᱧᱟᱢ ᱠᱷᱟᱱ ᱟᱨᱚ ᱨᱟᱹᱥᱠᱟᱹ ᱞᱤᱧ ᱵᱩᱡᱷᱟᱹᱣᱟ᱾ ᱱᱚᱛᱮ ᱥᱩᱨ ᱥᱮᱫ ᱨᱮ ᱚᱠᱚᱭ ᱦᱮᱡ ᱟᱠᱟᱱᱟᱭ? ᱮᱸᱜᱟᱛᱮ ᱡᱟᱹᱯᱤᱫ ᱦᱚᱸ ᱵᱟᱝ ᱛᱩᱫ ᱠᱟᱱ ᱛᱟᱭᱟ, ᱚᱲᱟᱜ ᱵᱟᱭ ᱥᱮᱱ ᱫᱟᱲᱮᱭᱟᱜ ᱠᱟᱱᱟ᱾ ᱱᱚᱰᱮ ᱪᱮᱫ ᱮ ᱪᱤᱠᱟᱹᱜ ᱠᱟᱱᱟ? ᱱᱩᱭ ᱫᱚ ᱦᱚᱲ ᱥᱮ ᱠᱚᱠᱚᱨ ᱠᱟᱱᱟᱭ? ᱮᱸᱜᱟᱛᱮ ᱡᱟᱹᱯᱤᱫ ᱜᱮ ᱵᱟᱝ ᱛᱩᱫ ᱠᱟᱱ ᱛᱟᱭᱟ᱾ ᱪᱮᱫ ᱢᱮᱱᱛᱮ ᱱᱚᱰᱮ ᱫᱚ ᱦᱮᱡ ᱟᱠᱟᱱᱟ? ᱥᱩᱨ ᱥᱮᱫ ᱤᱧ ᱪᱟᱞᱟᱣ ᱞᱮᱱ᱾ ᱭᱟ, ᱱᱩᱭ ᱢᱟᱭ ᱦᱮᱢᱟᱞ ᱠᱟᱱ ᱫᱚ᱾ ᱪᱮᱫ ᱪᱤᱠᱟᱹᱭᱮᱫᱟ? ᱭᱟ ᱦᱮᱢᱟᱞ, ᱱᱚᱛᱮ ᱦᱤᱡᱩᱜ ᱢᱮᱥᱮ, ᱪᱮᱫ ᱮᱢ ᱪᱤᱠᱟᱹ ᱠᱟᱱᱟ ᱱᱚᱰᱮ? ᱨᱟᱵᱤ, ᱟᱢ ᱱᱤᱛ ᱦᱟᱹᱵᱤᱡ ᱛᱮ ᱵᱟᱢ ᱡᱟᱹᱯᱤᱫ ᱠᱟᱫᱟ ᱭᱟ? ᱪᱮᱫ ᱱᱚᱰᱮ ᱫᱚᱢ ᱪᱤᱠᱟᱹᱜ ᱠᱟᱱᱟ? ᱟᱢ ᱫᱚ ᱧᱤᱫᱟᱹ ᱦᱚᱸ ᱫᱤᱱ ᱵᱮᱲᱟ ᱜᱮ ᱢᱮᱛᱟᱣᱟᱜ ᱠᱟᱱᱟ ᱥᱮ ᱪᱮᱫ? ᱮᱭᱟ, ᱢᱟᱲᱟᱝ ᱟᱢ ᱞᱟᱹᱭ ᱢᱮ᱾ ᱤᱧ ᱢᱟ ᱫᱟᱠᱟ ᱠᱚ ᱢᱟᱱᱮ ᱫᱚ ᱠᱤᱫᱩᱵ ᱡᱚᱢ ᱠᱟᱛᱮ ᱱᱚᱛᱮ ᱜᱮ ᱥᱮ ᱫᱟᱬᱟᱱᱤᱧ ᱦᱮᱡ ᱟᱠᱟᱱᱟ, ᱢᱮᱱᱠᱷᱟᱱ ᱟᱢ ᱱᱚᱛᱮ ᱨᱮ ᱥᱮ ᱪᱮᱫ ᱮᱢ ᱪᱤᱠᱟᱹᱜ ᱠᱟᱱᱟ ᱭᱟ? ᱮᱠᱫᱚᱢ ᱢᱚᱞᱤᱱ ᱢᱩᱴᱷᱟᱹᱱ ᱟᱛᱮᱢ ᱧᱮᱞᱚᱜ ᱠᱟᱱᱟ᱾ ᱟᱪᱪᱷᱟ, ᱴᱷᱤᱠ ᱜᱮᱭᱟ, ᱟᱨ ᱢᱤᱫ ᱠᱟᱛᱷᱟᱧ ᱠᱩᱞᱤ ᱥᱟᱱᱟᱧ ᱠᱟᱱᱟ᱾ ᱛᱚᱵᱮ ᱪᱮᱫ ᱞᱮᱠᱟ ᱩᱱᱤ ᱨᱳᱦᱤ ᱥᱟᱶ ᱫᱚᱢ ᱨᱚᱯᱚᱲᱮᱱ ᱛᱮ ᱥᱮ ᱵᱟᱢ ᱨᱚᱯᱚᱲ ᱫᱟᱲᱮᱭᱟᱫᱟᱭᱟ? ᱦᱮᱸ? ᱜᱟᱞᱢᱟᱨᱟᱣ ᱠᱚᱫᱚ ᱱᱟᱥᱮ ᱱᱟᱥᱮ ᱦᱩᱭ ᱵᱟᱲᱟ ᱞᱮᱱ ᱛᱟᱦᱮᱱ ᱜᱮᱭᱟ, ᱢᱮᱱᱠᱷᱟᱱ ᱩᱱᱤ ᱠᱟᱹᱴᱤᱡ ᱦᱚᱨᱚᱵᱚᱨᱚ ᱨᱮ ᱛᱟᱦᱮᱸ ᱞᱮᱱᱟᱭ, ᱚᱱᱟᱛᱮ ᱩᱱᱟᱹᱜ ᱱᱟᱯᱟᱭ ᱥᱟᱺᱦᱤᱡ ᱵᱟᱭ ᱦᱩᱭ ᱞᱮᱱᱟ᱾ ᱭᱟ, ᱤᱧ ᱦᱮᱸᱧ ᱵᱟᱲᱟᱭᱮᱫ ᱛᱟᱢ ᱜᱮᱭᱟ, ᱟᱢᱟᱜ ᱵᱚᱦᱚᱜ ᱨᱮ ᱪᱮᱫ ᱪᱟᱞᱟᱜ ᱠᱟᱱᱟ, ᱟᱢ ᱦᱚᱸ ᱨᱚᱲ ᱦᱚᱸ ᱵᱟᱢ ᱫᱟᱲᱮᱭᱟᱜᱼᱟ᱾ ᱚᱱᱠᱟᱧ ᱵᱟᱲᱟᱭᱮᱫ ᱛᱟᱦᱮᱱ ᱜᱮᱭᱟ, ᱢᱮᱱᱠᱷᱟᱱ ᱵᱟᱝ ᱜᱮᱢ ᱫᱟᱲᱮᱭᱟᱜᱼᱟ, ᱵᱟᱝ ᱜᱮᱢ ᱫᱟᱲᱮᱭᱟᱜᱼᱟ᱾ ᱠᱷᱟᱹᱞᱤ ᱟᱢ ᱫᱚ ᱩᱭᱦᱟᱹᱨ ᱨᱮᱜᱮᱢ ᱛᱟᱦᱮᱱᱟ, ᱤᱱᱟᱹ ᱛᱮᱢᱟ ᱩᱱᱤ ᱫᱚ ᱯᱟᱨᱚᱢᱚᱜᱼᱟ᱾ ᱟᱫᱚ ᱭᱟ, ᱫᱚᱥᱟᱨ ᱫᱷᱟᱣ ᱦᱚᱸ ᱧᱟᱯᱟᱢ ᱫᱚ ᱦᱩᱭᱩᱜ ᱜᱮᱭᱟ᱾ ᱟᱫᱚ ᱛᱤᱱ ᱡᱚᱠᱷᱚᱱ ᱧᱟᱯᱟᱢᱟ, ᱚᱠᱟᱨᱮ ᱧᱟᱯᱟᱢᱟ, ᱛᱤᱱ ᱚᱠᱛᱮ ᱧᱟᱯᱟᱢᱟ, ᱱᱚᱣᱟ ᱜᱮᱛᱚ ᱵᱟᱹᱧ ᱵᱟᱲᱟᱭᱟ᱾ ᱡᱩᱫᱤᱢ ᱵᱟᱲᱟᱭ ᱠᱷᱟᱱ ᱫᱚ ᱞᱟᱹᱭ ᱢᱮᱥᱮ᱾ ᱦᱩᱭ ᱫᱟᱲᱮᱭᱟᱜ ᱠᱷᱟᱱ ᱫᱚ ᱦᱚᱨ ᱨᱮᱦᱚᱸ ᱛᱟᱺᱜᱤ ᱦᱩᱭᱮᱱ ᱜᱮᱭᱟ᱾ ᱜᱟᱛᱮ ᱟᱹᱰᱤ ᱥᱟᱱᱟᱧ, ᱟᱹᱰᱤ ᱠᱩᱥᱤᱭᱟᱭ ᱠᱟᱱ ᱞᱮᱠᱟ, ᱮᱠᱫᱚᱢ ᱠᱩᱥᱤ ᱠᱟᱛᱮ ᱯᱩᱨᱟᱹ ᱠᱟᱱ ᱜᱮᱭᱟ᱾ ᱟᱨ ᱟᱵᱚ ᱦᱮᱸ ᱭᱟ, ᱴᱷᱤᱠ ᱜᱮ, ᱜᱟᱯᱟ ᱦᱚᱪᱚᱣᱟᱜ ᱢᱮᱥᱮ᱾ ᱛᱮᱦᱮᱧ ᱫᱚ ᱡᱟᱹᱯᱤᱫ ᱫᱟᱞᱟᱝ, ᱚᱲᱟᱜ ᱪᱟᱞᱟᱜ ᱢᱮ᱾ ᱟᱨ ᱩᱭᱦᱟᱹᱨ ᱞᱮᱢ ᱪᱮᱫ ᱠᱚ ᱢᱮᱛᱟᱭᱟ, ᱡᱮᱢᱚᱱ ᱟᱢ ᱥᱟᱶ ᱜᱟᱛᱮ ᱫᱟᱲᱮᱭᱟᱜᱼᱟ᱾ ᱴᱷᱤᱠ ᱜᱮ, ᱪᱟᱞᱟᱜ ᱢᱮ ᱢᱟ ᱛᱚᱵᱮ, ᱚᱲᱟᱜ ᱥᱮᱫ ᱠᱚᱫᱚ ᱡᱟᱹᱯᱤᱫ ᱢᱮ᱾ ᱴᱷᱤᱠ ᱜᱮᱭᱟ, ᱛᱟᱺᱜᱤ ᱨᱤᱧ ᱛᱟᱦᱮᱱᱟ᱾ ᱱᱤᱛᱚᱜ ᱫᱚ ᱤᱧ ᱦᱚᱸ ᱱᱟᱥᱮᱧ ᱞᱟᱸᱜᱟ ᱧᱚᱜ ᱠᱟᱱᱟ᱾ ᱛᱮᱦᱮᱧ ᱫᱚ ᱱᱚᱝᱠᱟ ᱛᱮ ᱦᱤᱡᱩᱜ ᱟᱭ ᱥᱮ ᱵᱟᱝ? ᱢᱤᱱᱟᱹᱧᱟ ᱤᱧ ᱫᱚ ᱛᱟᱺᱜᱤ ᱨᱮ, ᱯᱟᱪᱷᱮ ᱵᱟᱹᱱᱩᱭᱟ᱾ ᱟᱡ ᱫᱚ ᱚᱠᱟᱨᱮ? ᱡᱩᱫᱤ ᱤᱧ ᱢᱤᱱᱟᱹᱧᱟ ᱛᱮᱦᱮᱧ ᱱᱚᱰᱮ, ᱛᱮᱦᱮᱧ ᱡᱟᱹᱨᱩᱲ ᱦᱤᱡᱩᱜ ᱢᱟ ᱫᱚ ᱱᱚᱝᱠᱟ ᱜᱮ᱾ ᱤᱧ ᱟᱹᱰᱤ ᱨᱟᱹᱥᱠᱟᱹᱧ ᱵᱩᱡᱷᱟᱹᱣᱟ᱾ ᱨᱳᱦᱤ ᱢᱟ ᱩᱱᱤ ᱞᱟᱸᱫᱟ ᱞᱟᱸᱫᱟ ᱛᱮ ᱦᱤᱡᱩᱜ ᱠᱟᱱᱟᱭ᱾ ᱦᱟᱯᱮ ᱛᱚ᱾ ᱨᱩᱦᱤ, ᱟᱢ ᱱᱚᱰᱮ? ᱪᱤᱠᱟᱹᱛᱮ ᱟᱢ ᱫᱚ ᱱᱚᱰᱮ ᱫᱚᱢ ᱥᱮᱴᱮᱨᱮᱱᱟ ᱛᱚ? ᱚᱲᱟᱜ ᱠᱷᱚᱱ ᱟᱹᱰᱤ ᱜᱟᱱ ᱠᱟᱹᱢᱤ ᱠᱚ ᱛᱟᱦᱮᱱ ᱠᱟᱱᱟ, ᱚᱱᱠᱟ ᱠᱟᱹᱢᱤ ᱦᱩᱭ ᱜᱚᱫᱚᱜ ᱠᱟᱱᱟ ᱡᱟᱦᱟᱱᱟᱜ ᱚᱱᱠᱟ᱾ ᱟᱫᱚ ᱱᱚᱝᱠᱟ ᱛᱮᱠᱚ ᱠᱩᱞ ᱛᱟᱨᱟᱭᱮᱱᱟ, ᱟᱫᱚ ᱤᱧ ᱦᱚᱸᱧ ᱪᱟᱞᱟᱜᱼᱟ᱾ ᱚᱱᱟᱛᱮ ᱛᱟᱞᱟ ᱛᱟᱞᱟ ᱨᱮ ᱠᱟᱹᱴᱤᱡ ᱥᱮᱱᱚᱜ ᱦᱩᱭᱩᱜ ᱠᱟᱱ ᱛᱤᱧᱟᱹ᱾ ᱟᱫᱚ ᱢᱟᱥᱮ, ᱟᱢ ᱱᱚᱰᱮ ᱪᱮᱫ ᱞᱮᱠᱟᱛᱮ ᱱᱚᱰᱮ ᱢᱮᱱᱟᱢᱟ? ᱤᱧ ᱦᱚᱸ ᱱᱚᱝᱠᱟ ᱛᱮ ᱠᱟᱹᱢᱤ ᱜᱮ ᱛᱟᱦᱮᱸ ᱞᱮᱱ ᱛᱤᱧᱟᱹ, ᱟᱫᱚᱧ ᱢᱮᱱᱮᱫᱼᱟ ᱱᱚᱛᱮᱧ ᱛᱤᱸᱜᱩ ᱞᱮᱜᱼᱟ᱾ ᱟᱫᱚ ᱟᱢ ᱦᱚᱸᱢ ᱦᱤᱡᱩᱜ ᱥᱮᱱᱚᱜ ᱠᱟᱱᱟ, ᱟᱫᱚᱧ ᱢᱮᱱᱫᱟ ᱦᱟᱯᱳᱭ ᱛᱚᱵᱮᱧ ᱛᱟᱺᱜᱤ ᱧᱚᱜ ᱢᱮᱭᱟ ᱱᱟᱜ᱾ ᱟᱫᱚᱧ ᱛᱤᱸᱜᱩ ᱛᱚᱨᱟᱭᱮᱱᱟ ᱱᱚᱛᱮ ᱜᱮ, ᱟᱨ ᱟᱢ ᱦᱚᱸ ᱥᱟᱶᱛᱮᱢ ᱧᱟᱯᱟᱢ ᱛᱚᱨᱟᱭᱮᱱᱟ, ᱚᱱᱟᱛᱮ ᱤᱧ ᱦᱚᱸ ᱠᱟᱹᱴᱤᱡ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱚ ᱦᱚᱸ, ᱱᱟᱯᱟᱭ ᱠᱟᱛᱷᱟ ᱛᱚᱵᱮ᱾ ᱟᱪᱪᱷᱟ, ᱴᱷᱤᱠ ᱜᱮᱭᱟ, ᱢᱟ ᱛᱚᱵᱮ ᱠᱷᱟᱱ ᱟᱨᱦᱚᱸ ᱱᱚᱝᱠᱟ ᱜᱮ, ᱦᱳᱭ᱾ ᱢᱮᱱᱮᱫ ᱛᱟᱦᱮᱸᱫ᱾ ᱟᱹᱰᱤ ᱞᱚᱜᱚᱱ ᱨᱮ ᱢᱤᱱᱟᱹᱧ ᱛᱟᱲᱟ, ᱪᱟᱞᱟᱜ ᱜᱮ ᱦᱩᱭ ᱤᱧᱟᱹ ᱤᱧ ᱫᱚ᱾ ᱢᱟ ᱛᱚᱵᱮ ᱠᱷᱟᱱ ᱟᱨᱦᱚᱸ ᱚᱱᱠᱟ ᱜᱮᱞᱟᱝ ᱧᱟᱯᱟᱢ ᱜᱮᱭᱟ᱾ ᱴᱷᱤᱠ ᱜᱮᱭᱟ, ᱢᱟ ᱛᱚᱵᱮ ᱠᱷᱟᱱ, ᱦᱳᱭ᱾ ᱩᱱᱟᱹᱜ ᱦᱚᱸ ᱜᱟᱛᱮ ᱞᱟᱹᱜᱤᱫ ᱦᱚᱸ ᱩᱱᱟᱹᱜ ᱵᱟᱝ ᱦᱚᱨᱚᱵᱚᱨᱚ ᱜᱟᱛᱮ᱾ ᱡᱚᱠᱷᱚᱱ ᱨᱚᱲ ᱞᱟᱹᱜᱤᱫ 2 ᱥᱮᱨᱢᱟ ᱞᱟᱜᱟᱣ ᱞᱮᱱ ᱛᱟᱦᱮᱸᱫ, ᱛᱚ ᱪᱮᱫ ᱛᱟᱺᱜᱤ ᱦᱚᱸ ᱵᱟᱹᱧ ᱫᱟᱲᱮᱭᱟᱜᱼᱟ? ᱟᱹᱠᱷᱤᱨ ᱨᱚᱲ ᱨᱚᱯᱚᱲ ᱠᱟᱛᱮ ᱜᱮᱛᱚ ᱥᱟᱹᱜᱟᱹᱭ ᱫᱚ ᱵᱮᱱᱟᱜᱼᱟ᱾ ᱫᱤᱱ ᱫᱤᱱ ᱛᱮᱜᱮ ᱚᱠᱛᱚ ᱦᱤᱡᱩᱜ ᱜᱮᱭᱟ, ᱱᱤᱦᱟᱹᱛ ᱜᱮ ᱟᱹᱞᱤᱧ ᱥᱚᱨᱮᱥ ᱜᱟᱛᱮ ᱞᱤᱧ ᱵᱮᱱᱟᱜ ᱜᱮᱭᱟ ᱟᱨ ᱞᱤᱧ ᱛᱟᱦᱮᱱ ᱜᱮᱭᱟ᱾ ᱚᱱᱟ ᱦᱚᱸ ᱦᱚᱨᱚᱵᱚᱨᱚ ᱵᱟᱭ ᱞᱟᱹᱠᱛᱤ ᱠᱟᱱᱟ᱾ ᱢᱮᱱᱠᱷᱟᱱ ᱦᱟᱯᱮ ᱛᱚᱵᱮ, ᱤᱧ ᱦᱚᱸ ᱱᱤᱛᱚᱜ ᱚᱲᱟᱜ ᱤᱧ ᱪᱟᱞᱟᱜᱼᱟ᱾ ᱟᱨ ᱡᱩᱫᱤ ᱟᱭᱟᱜ ᱠᱟᱹᱢᱤ ᱚᱱᱠᱟ ᱢᱮᱱᱟᱜᱼᱟ, ᱛᱚ ᱤᱧᱟᱹᱜ ᱦᱚᱸᱛᱚ ᱠᱟᱹᱢᱤ ᱢᱮᱱᱟᱜ ᱛᱤᱧ ᱜᱮᱭᱟ᱾ ᱚᱲᱟᱜ ᱥᱮᱫ ᱤᱧ ᱪᱟᱞᱟᱜᱼᱟ, ᱱᱤᱛᱚᱜ ᱫᱚ ᱟᱹᱰᱤ ᱠᱟᱹᱢᱤ ᱠᱚ ᱢᱮᱱᱟᱜᱼᱟ, ᱜᱚᱲᱚ